ᱫᱷᱟᱨᱟ ᱦᱤᱡᱩᱜ ᱛᱟᱵᱚᱱ ᱯᱮ, ᱠᱚᱲᱟ ᱠᱚ᱾ ᱠᱚᱲᱟ ᱠᱚ ᱦᱤᱡᱩᱜ ᱯᱮ ᱱᱟ ᱜᱚᱲᱟᱰᱤ ᱯᱟᱛᱟ ᱧᱮᱞ᱾ ᱚᱱᱠᱟ ᱧᱮᱞ ᱫᱟᱯᱮ᱾ ᱯᱷᱟᱸᱠᱟ ᱯᱷᱟᱸᱠᱟ ᱜᱮᱭᱟ, ᱵᱟᱯᱮ ᱦᱮᱡ ᱞᱮᱱᱠᱷᱟᱱ ᱫᱚ ᱦᱟᱸᱜ᱾ ᱯᱷᱟᱸᱠᱟ ᱫᱚ ᱯᱷᱟᱸᱠᱟ ᱜᱮᱭᱟ, ᱟᱨᱚ ᱠᱚ ᱦᱤᱡᱩᱜᱼᱟ ᱛᱚ᱾ ᱪᱚᱞᱚ, ᱵᱚᱡᱷᱟ ᱛᱩᱧ ᱵᱚᱱ ᱧᱮᱞ ᱞᱮᱜᱮ ᱞᱟᱦᱟ᱾ ᱪᱚᱞᱚ᱾ ᱵᱚᱡᱷᱟ ᱛᱩᱧ, ᱠᱚᱲᱟ ᱠᱚ ᱫᱮᱞᱟ ᱦᱤᱡᱩᱜ ᱯᱮ, ᱵᱚᱡᱷᱟ ᱛᱩᱧ ᱧᱮᱞ᱾ ᱞᱚᱯᱟᱫᱤ᱾ ᱛᱟᱢᱟᱠᱷᱩᱱ, ᱛᱟᱢᱟᱠᱷᱩᱱ᱾ ᱟᱨᱥᱤ ᱵᱟᱥᱠᱮ, ᱟᱨᱥᱤ ᱵᱟᱥᱠᱮ᱾ ᱟᱨ ᱪᱤᱞᱤ ᱵᱟᱥᱠᱮ? ᱚᱱᱟ ᱵᱚᱡᱷᱟ ᱛᱩᱧ ᱧᱮᱞᱮ ᱪᱟᱞᱟᱜ ᱠᱟᱱᱟ᱾ ᱟᱨᱥᱤ ᱵᱟᱥᱠᱮ, ᱥᱩᱱᱫᱚᱨᱤ ᱵᱟᱥᱠᱮ, ᱟᱥᱟ, ᱟᱥᱟ ᱦᱤᱡᱩᱜ ᱠᱟᱱᱟᱭ, ᱟᱥᱟ ᱢᱩᱨᱢᱩ᱾ ᱵᱮᱞᱯᱟᱦᱟᱲᱤ ᱠᱚᱲᱟ, ᱪᱮᱫ? ᱵᱮᱞᱯᱟᱦᱟᱲᱤ ᱠᱚᱲᱟ ᱦᱟᱱᱟ ᱤᱭᱟᱹ ᱨᱮ᱾ ᱵᱮᱞᱯᱟᱦᱟᱲᱤ ᱥᱟᱸᱜᱟᱛ ᱠᱚᱲᱟ᱾ ᱦᱮᱸ? ᱟᱹᱰᱤ ᱠᱷᱟᱛᱨᱟ ᱜᱮ ᱦᱚᱸᱜᱼᱚᱭ᱾ ᱟᱹᱰᱤ ᱠᱷᱟᱛᱨᱟ, ᱢᱟᱱᱮ ᱟᱹᱰᱤ ᱠᱷᱟᱛᱨᱟ ᱜᱮ᱾ ᱟᱥᱟ ᱢᱩᱨᱢᱩ ᱦᱤᱡᱩᱜ ᱠᱟᱱᱟᱭ, ᱟᱨᱚ ᱥᱮᱴᱟᱯ ᱪᱮᱫ ᱞᱮᱠᱟ ᱥᱟᱰᱮᱭᱟᱜ ᱠᱷᱟᱱ, ᱚᱱᱟ ᱠᱚ ᱰᱤᱯᱮᱱᱰ ᱟᱭ᱾ ᱟᱹᱰᱤ ᱫᱟᱨᱩᱱ ᱥᱟᱰᱮ ᱱᱚᱣᱟ᱾ ᱜᱟᱵᱟᱨ ᱜᱟᱵᱟᱨ ᱠᱚ ᱮᱢᱟᱜ ᱠᱟᱱᱟ᱾ ᱟᱹᱰᱤ ᱥᱟᱰᱮ ᱠᱟᱱᱟ ᱭᱟ, ᱱᱚᱣᱟ ᱫᱷᱟᱨᱮ ᱡᱟ ᱥᱟᱰᱮ ᱠᱟᱱᱟ ᱢᱮᱛᱟᱢ ᱠᱟᱱᱟ᱾ ᱟᱹᱰᱤ ᱮᱴᱟᱜ ᱜᱮ ᱵᱟᱝ? ᱦᱮᱸ᱾ ᱧᱮᱞ ᱢᱮ, ᱦᱮᱸ, ᱱᱚᱣᱟ ᱡᱩᱫᱤ ᱤᱭᱟᱹ ᱨᱮ ᱪᱟᱞᱟᱜᱼᱟ ᱵᱟᱝ, ᱠᱟᱹᱴᱤᱡ ᱵᱷᱟᱹᱜᱤ ᱤᱭᱟᱹ ᱨᱮ, ᱱᱚᱣᱟ ᱮᱞᱟᱠᱟ ᱨᱮᱫᱚ ᱱᱩᱭ ᱜᱮᱠᱚ ᱤᱫᱤᱭᱟ᱾ ᱦᱮᱸ ᱥᱮ ᱵᱟᱝ ᱞᱟᱹᱭ ᱢᱮᱥᱮ? ᱱᱩᱭ ᱫᱚ ᱡᱚᱛᱚ ᱠᱚ ᱜᱚᱴᱟ ᱠᱚ ᱩᱨᱩᱢᱮᱭᱟ ᱥᱮ, ᱰᱮᱢᱮᱡᱽ ᱞᱮᱱᱟ, ᱮᱠᱠᱟᱞᱤᱱ ᱰᱮᱢᱮᱡᱽ ᱞᱮᱱᱟ, ᱦᱮᱸ ᱥᱮ ᱵᱟᱝ ᱞᱟᱹᱭ ᱢᱮᱥᱮ? ᱦᱮᱸ, ᱵᱟᱝ, ᱡᱩᱫᱤ ᱠᱤᱱᱛᱩ ᱥᱟᱣᱩᱱᱰ ᱟᱲᱟᱜ᱾ ᱦᱳᱭ᱾ ᱦᱮᱸ ᱥᱮ ᱵᱟᱝ? ᱦᱳᱭ, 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 ᱦᱳᱭ᱾ ᱥᱩᱫᱷᱩ ᱤᱭᱟᱹᱛᱮ ᱠᱮᱵᱤᱱᱮᱴ ᱛᱮ ᱦᱟᱛᱟᱣ ᱞᱮᱠᱷᱟᱱ ᱦᱩᱭᱩᱜᱼᱟ ᱡᱮ᱾ ᱟᱹᱰᱤ ᱨᱟᱹᱜᱤ ᱪᱟᱞᱟᱜ ᱛᱟᱭᱟ ᱢᱮᱛᱟᱢ ᱠᱟᱹᱱᱟᱹᱧ, ᱤᱧ ᱫᱚ ᱯᱨᱟᱭ ᱟᱹᱰᱤ ᱠᱚᱭ ᱦᱚᱲ ᱠᱚ ᱩᱨᱩᱢᱤᱧᱟ ᱛᱚ᱾ ᱳ ᱵᱟᱵᱟ ᱨᱮ, ᱟᱹᱰᱤ ᱮᱴᱟᱜ ᱜᱮᱠᱚ ᱟᱲᱟᱜ ᱤᱫᱤᱭᱟ, ᱚᱠᱚᱭ ᱨᱚᱠᱮᱴ ᱞᱮᱠᱟ ᱪᱟᱞᱟᱣᱱᱟ᱾ ᱦᱟᱸᱰᱮ ᱪᱟᱞᱟᱜ ᱠᱟᱱᱟ ᱛᱚ, ᱟᱞᱮ ᱥᱮᱫ ᱦᱚᱸ ᱟᱸᱡᱚᱢ ᱪᱟᱞᱟᱜ ᱠᱟᱱᱟ᱾ ᱳᱨᱮ ᱵᱟᱵᱟ ᱨᱮ᱾ ᱳᱦ, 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 ᱳᱦ᱾ ᱜᱮᱭᱟ ᱛᱮ ᱚᱠᱚᱭ ᱠᱟᱴ ᱨᱮ ᱡᱚᱥ ᱠᱟᱱᱟᱭᱟ᱾ ᱳ᱾ ᱟᱨᱮ ᱦᱤᱨᱮᱱ ᱵᱟᱹᱵᱩ᱾ ᱮᱴᱟᱜ ᱥᱮᱫ ᱪᱟᱞᱟᱜ ᱛᱟᱠᱚᱣᱟ, ᱱᱚᱛᱮ ᱠᱷᱚᱱᱟᱜ ᱞᱟᱦᱟ ᱪᱟᱞᱟᱜ ᱵᱟᱝ ᱜᱟᱱᱚᱜᱼᱟ᱾ ᱟᱪᱪᱷᱟ, ᱛᱟᱭᱚᱢ ᱥᱮᱫ ᱞᱮᱠᱷᱟᱱ ᱯᱷᱟᱭᱤᱱ ᱞᱟᱜᱟᱜᱼᱟ ᱥᱮ ᱪᱮᱫ? ᱦᱮᱸ? ᱛᱟᱭᱚᱢ ᱥᱮᱫ ᱡᱩᱫᱤ ᱡᱟᱦᱟᱸᱭᱟᱜ ᱟᱜ ᱥᱟᱨ ᱦᱤᱡᱩᱜᱼᱟ? ᱯᱷᱟᱭᱤᱱ ᱞᱟᱜᱟᱜᱼᱟ, ᱚᱱᱟ ᱫᱟᱭᱤᱛᱛᱚ ᱩᱱᱟᱹᱜ ᱯᱩᱨᱟᱹ ᱦᱚᱥᱯᱤᱴᱟᱞ ᱨᱮᱱᱟᱜ᱾ ᱟᱪᱪᱷᱟ, ᱵᱮᱡᱷᱟ ᱛᱩᱧ ᱦᱩᱭᱩᱜ ᱠᱟᱱᱟ᱾ ᱟᱢ ᱢᱚᱛᱚ ᱢᱮᱥᱮᱡᱽ ᱜᱮ ᱵᱟᱞᱟᱝ ᱧᱮᱞ ᱠᱮᱫ ᱛᱟᱢ, ᱚᱲᱟᱜ ᱨᱮ ᱵᱟᱹᱱᱩᱜ ᱢᱮᱭᱟ᱾ ᱤᱧ ᱦᱮᱡ ᱮᱱᱟᱹᱧ ᱛᱚ᱾ ᱫᱚ ᱢᱮᱱᱟᱭᱟ ᱥᱮ ᱵᱟᱹᱱᱩᱜ? ᱳ, ᱢᱮᱱᱟᱭᱟ᱾ ᱩᱱᱤ ᱟᱫᱚ ᱵᱚᱱ ᱪᱟᱞᱟᱜ᱾ ᱚᱠᱚᱭ ᱪᱟᱞᱟᱜ ᱠᱟᱱᱟ? ᱪᱟᱞᱟᱜ᱾ ᱢᱤᱫ ᱦᱚᱲᱟᱜ? ᱵᱟᱨ ᱦᱚᱲ᱾ ᱦᱮᱸ ᱛᱚ, ᱟᱫᱚ ᱯᱚᱭᱮᱱᱴ ᱥᱤᱥᱴᱮᱢ᱾ ᱟᱪᱪᱷᱟ, ᱯᱚᱭᱮᱱᱴ ᱥᱤᱥᱴᱮᱢ᱾ ᱫᱮᱠᱷᱤ, ᱫᱮᱠᱷᱤ, ᱪᱮᱫ ᱞᱮᱠᱟ ᱵᱮᱯᱟᱨ ᱠᱟᱱᱟ᱾ ᱛᱟᱦᱚᱞᱮ ᱠᱮᱢᱮᱨᱟ ᱯᱚᱴᱮ ᱞᱤᱧ ᱪᱟᱞᱟᱣ ᱞᱮᱱ, ᱦᱮᱡ ᱞᱮᱱ ᱜᱮ᱾ ᱱᱮᱴᱣᱟᱨᱠ ᱧᱟᱢ ᱫᱟ ᱥᱮ ᱵᱟᱝ? ᱛᱩᱞᱟᱹᱣ ᱠᱟᱫᱟᱞᱤᱧ ᱛᱚ᱾ ᱦᱟᱯᱮ, ᱵᱟᱨ ᱦᱚᱲ ᱵᱟᱨᱭᱟ ᱠᱚᱲᱟ ᱠᱤᱱ ᱡᱚᱥ ᱠᱟᱫᱟ, ᱚᱱᱟᱜᱮ ᱧᱮᱧᱮᱞ ᱞᱮ ᱪᱟᱞᱟᱜ ᱠᱟᱱᱟ᱾ ᱟᱨᱮ, ᱵᱟᱨᱭᱟ ᱠᱚᱲᱟ ᱫᱚ ᱵᱟᱝ, ᱯᱮᱭᱟ ᱠᱚᱲᱟ ᱠᱚ ᱡᱚᱥ ᱠᱟᱫᱟ ᱭᱟ᱾ ᱫᱟᱹᱲᱟᱜ ᱢᱮᱭᱟ, ᱜᱚᱡ ᱜᱮ ᱡᱟᱹᱲᱤ ᱠᱚ᱾ ᱮ, ᱜᱟᱪᱮ ᱡᱚᱥ ᱠᱟᱱ ᱫᱚᱭᱟ᱾ ᱮ, ᱥᱟᱨ ᱯᱮ ᱞᱮᱵᱮᱫ ᱵᱟᱲᱟᱭ ᱫᱮᱭᱟ᱾ ᱟᱞᱚ ᱯᱮ ᱵᱚᱞᱚᱱᱟ ᱥᱮ᱾ ᱵᱟᱨ ᱦᱚᱲᱟᱜ ᱨᱮᱡᱟᱞᱴ ᱜᱮ ᱠᱟᱱ ᱜᱮᱭᱟ, ᱱᱚᱣᱟ ᱟᱞᱟᱫᱟ ᱟᱞᱟᱫᱟ ᱧᱮᱞᱚᱜ᱾ ᱱᱤᱭᱟᱹ ᱵᱚᱞᱚ ᱠᱟᱱᱟ, ᱚᱠᱚᱭ ᱠᱚ ᱪᱚ᱾ 3 ᱱᱚᱢᱵᱚᱨ ᱯᱟᱲᱟᱜ ᱠᱟᱱᱟ᱾ 2 ᱱᱚᱢᱵᱚᱨ᱾ 5 ᱱᱚᱢᱵᱚᱨ᱾ ᱦᱮᱸ, ᱟᱫᱚ ᱩᱱᱤ ᱡᱩᱫᱤ ᱟᱨᱚ ᱡᱷᱟᱜ ᱠᱮᱭᱟ, ᱛᱟᱦᱞᱮ ᱯᱚᱭᱮᱱᱴ ᱵᱮᱥᱤ ᱠᱚᱜ ᱛᱟᱭᱟ᱾ ᱟᱫᱚ ᱩᱱᱤ ᱫᱚ ᱩᱱᱟᱹᱜ ᱜᱮ ᱧᱟᱢ ᱟᱠᱟᱫ ᱛᱟᱦᱮᱸᱫ᱾ ᱚᱸᱰᱮ ᱠᱷᱚᱱ ᱜᱮ ᱛᱩᱧ ᱟᱠᱟᱱᱟ᱾ ᱥᱩᱨ ᱞᱮᱱᱠᱷᱟᱱ ᱚᱱᱟ ᱟᱞᱟᱫᱟ ᱯᱟᱨᱛᱷᱚᱠᱠᱚ᱾ ᱟᱫᱚ ᱯᱟᱪᱮᱫ ᱱᱩᱭ ᱵᱮᱠᱛᱤ ᱠᱟᱱᱟ, ᱩᱱᱤ ᱟᱭᱟᱜ ᱵᱮᱯᱟᱨ ᱜᱮ ᱵᱟᱨᱭᱟ ᱩᱱ ᱫᱚ ᱟᱡ ᱜᱮ ᱧᱟᱢᱟ᱾ ᱟᱨᱚ ᱯᱚᱭᱮᱱᱴ ᱛᱟᱦᱞᱮ ᱵᱮᱥᱤᱜ ᱛᱟᱭᱟ᱾ ᱦᱳᱭ, ᱦᱳᱭ, ᱦᱳᱭ᱾ ᱟᱨᱚ ᱵᱟᱨᱭᱟ ᱧᱟᱢ ᱛᱟᱵᱚᱱ᱾ ᱟᱹᱰᱤ ᱠᱤᱪᱷᱩ᱾ ᱩᱠᱩᱨ ᱯᱞᱟᱥ 20? ᱞᱟᱹᱭᱟᱢ ᱦᱩᱭᱩᱜ ᱛᱚᱵᱮ ᱮᱱᱟᱝ ᱦᱤᱡᱩᱜᱼᱟ᱾ 20 ᱫᱚ ᱱᱚᱰᱮ ᱠᱷᱚᱱ ᱛᱩᱧ ᱦᱚᱪᱚ ᱦᱩᱭᱩᱜᱼᱟ᱾ ᱦᱩᱭᱩᱜᱼᱟ ᱭᱟ, ᱚᱨᱠᱮᱥᱴᱟᱨ᱾ ᱦᱟᱱᱟ ᱵᱟᱨ ᱥᱟᱵ ᱦᱚᱪᱚ ᱦᱩᱭ ᱠᱟᱱᱟ, ᱛᱚᱵᱮ ᱱᱤᱛ ᱠᱚ ᱩᱱᱠᱩ ᱡᱷᱟᱜ ᱦᱚᱪᱚᱝ ᱠᱚ, ᱡᱷᱟᱜ ᱜᱮ ᱫᱚᱨᱠᱟᱨ, ᱡᱷᱟᱜ ᱞᱟᱹᱜᱤᱫ ᱜᱮᱵᱚᱱ ᱫᱚᱦᱚ ᱟᱠᱟᱫᱟ᱾ ᱵᱟᱹᱧ ᱵᱟᱲᱟᱭᱟ᱾ ᱵᱟᱹᱧ ᱵᱟᱲᱟᱭᱟ᱾ ᱟᱪᱪᱷᱟ᱾ ᱵᱟᱦ᱾ ᱚᱨᱠᱮᱥᱴᱟᱨ ᱨᱮᱭᱟᱜ᱾ ᱟᱢ ᱡᱩᱫᱤ ᱯᱷᱳᱱ ᱢᱮ᱾ ᱦᱟᱯᱮ, ᱢᱮᱥᱮᱡᱽ ᱜᱮ ᱱᱤᱛᱚᱜ ᱵᱟᱹᱧ ᱚᱞ ᱫᱟᱲᱮᱭᱟᱜ ᱠᱟᱱ ᱛᱟᱭᱟ᱾ ᱚ, ᱱᱚᱰᱮ ᱠᱟᱱᱟ᱾ Live chat. ᱱᱚᱰᱮ ᱱᱩᱠᱩ ᱠᱚ ᱞᱟᱹᱭᱫᱟ, ᱵᱮᱥᱨᱟ ᱵᱟᱹᱵᱩ ᱟᱪᱷᱮ, ᱚᱨᱠᱮᱥᱴᱟᱨ ᱟᱪᱷᱮ᱾ ᱦᱮᱸ, ᱟᱪᱷᱮ᱾ ᱦᱮᱸ, ᱚᱸᱰᱮ ᱢᱤᱫᱴᱟᱝ᱾ ᱯᱨᱳᱜᱨᱟᱢ ᱟᱪᱷᱮ, ᱟᱪᱷᱮ᱾ ᱚᱱᱟ ᱫᱚ ᱵᱟᱹᱱᱩᱜᱼᱟ, ᱞᱟᱹᱭ ᱟᱠᱚ ᱢᱮ ᱚᱱᱟ ᱫᱚ᱾ ᱮᱭ, ᱤᱭᱟᱹ ᱭᱟ, ᱢᱮᱥᱮᱡᱽ ᱭᱟ, ᱫᱟᱵᱟᱣ ᱵᱟᱝ ᱜᱟᱱᱚᱜ ᱠᱟᱱ ᱛᱤᱧᱟᱹ ᱵᱚᱭᱦᱟ᱾ ᱯᱨᱳᱜᱨᱟᱢ ᱢᱮᱱᱟᱜᱼᱟ ᱭᱟ, ᱚᱨᱠᱮᱥᱴᱟᱨ ᱢᱮᱱᱟᱜᱼᱟ᱾ ᱛᱮᱦᱮᱧ ᱧᱤᱫᱟᱹ ᱦᱩᱭᱩᱜᱼᱟ, ᱜᱟᱭᱟᱱ ᱢᱮᱱᱟᱜᱼᱟ, ᱚᱨᱠᱮᱥᱴᱟᱨ ᱢᱮᱱᱟᱜᱼᱟ᱾ ᱧᱟᱢ ᱦᱩᱭ ᱠᱟᱱᱟ ᱛᱚ᱾ ᱥᱮᱭ ᱫᱚᱠᱚ, ᱟᱫᱚ ᱵᱟᱭ, ᱤᱧ ᱢᱟᱧ ᱴᱟᱭᱯᱤᱝ ᱫᱟᱲᱮᱭᱟᱜ ᱠᱟᱱᱟ᱾ ᱴᱷᱤᱠ ᱟᱪᱷᱮ, ᱵᱟᱠᱷᱟᱱ ᱤᱭᱟᱹ ᱨᱮ ᱤᱡᱽᱡᱚᱛ ᱜᱟᱱᱚᱜᱼᱟ᱾ ᱦᱟᱱᱟ ᱤᱭᱟᱹ ᱨᱮ᱾ ᱟᱫᱚ ᱟᱸᱡᱚᱢ ᱯᱷᱮᱥᱵᱩᱠ ᱨᱮᱫᱚ ᱜᱟᱱᱚᱜᱼᱟ᱾ ᱟᱫᱚ ᱟᱸᱡᱚᱢ ᱫᱟᱭ? ᱦᱮᱸ, ᱟᱸᱡᱚᱢ ᱫᱟᱭ, ᱟᱸᱡᱚᱢ ᱫᱟᱭ᱾ ᱪᱮᱫ ᱱᱚᱣᱟ ᱨᱮ ᱞᱤᱱ ᱦᱩᱭᱩᱜᱼᱟ ᱥᱮ ᱪᱮᱫ? ᱟᱸᱡᱚᱢ ᱫᱟᱠᱚ ᱥᱮ ᱵᱟᱝ? ᱟᱸᱡᱚᱢ, ᱟᱸᱡᱚᱢ᱾ ᱟᱸᱡᱚᱢ, ᱟᱸᱡᱚᱢ᱾ ᱴᱷᱤᱠ ᱜᱮᱭᱟ, ᱚᱨᱠᱮᱥᱴᱟᱨ ᱢᱮᱱᱟᱜᱼᱟ ᱭᱟ ᱵᱚᱭᱦᱟ, ᱵᱟᱝ ᱚᱞ ᱵᱟᱝ ᱜᱟᱱᱚᱜ ᱠᱟᱱᱟ᱾ ᱚᱨᱠᱮᱥᱴᱟᱨ ᱢᱮᱱᱟᱜᱼᱟ, ᱯᱨᱳᱜᱨᱟᱢ ᱢᱮᱱᱟᱜᱼᱟ, ᱱᱮ, ᱧᱮᱞᱟᱜ ᱢᱮ ᱠᱟᱹᱴᱤᱡ᱾ ᱛᱚ ᱜᱟᱱᱚᱜ᱾ ᱚᱞ ᱜᱟᱱ ᱨᱮᱱᱟᱜ ᱠᱟᱛᱷᱟ᱾ ᱱᱚᱰᱮ ᱪᱮᱫ ᱠᱚ ᱚᱞ ᱠᱟᱫᱟ? কিছু মেসেজ হয়তো দেখা নাও যেতে পারে, আচ্ছা, কিছু নয় দেখানো হচ্ছে। ᱠᱟᱱᱟ, 90 ᱡᱚᱱ ᱢᱮᱱᱟᱜ ᱠᱚᱣᱟ ᱞᱟᱭᱤᱵᱷ ᱨᱮ᱾ ᱴᱷᱤᱠ ᱜᱮᱭᱟ᱾ 90᱾ 90 ᱡᱚᱱ, ᱦᱚᱸ᱾ ᱠᱟᱹᱴᱤᱡ ᱞᱟᱛᱟᱨ ᱢᱮ ᱱᱟᱦᱚ᱾ ᱱᱚᱭ ᱛᱟᱱᱟᱜ ᱨᱮ᱾ ᱱᱚᱭ ᱛᱟᱱᱟᱜ ᱨᱮ᱾ ᱟᱨ ᱠᱟᱹᱴᱤᱡ ᱞᱟᱛᱟᱨ ᱢᱮ᱾ ᱵᱟᱝ ᱞᱟᱛᱟᱨ ᱞᱮᱱᱠᱷᱟᱱ ᱫᱚ ᱪᱤᱠᱟᱹᱭᱟ? 1, 2, 3, 4, 5, 6, 7, 8, 9, 10᱾ ᱢᱟᱥᱮ ᱨᱚᱲ ᱢᱮ᱾ ᱨᱚᱲ ᱫᱟᱹᱧ ᱭᱟ᱾ ᱯᱨᱳᱜᱨᱟᱢ ᱢᱮᱱᱟᱜᱼᱟ᱾ ᱱᱚᱛᱮ ᱠᱷᱚᱱᱟᱜ, ᱦᱟᱱᱛᱮ ᱠᱷᱚᱱᱟᱜ ᱟᱸᱡᱚᱢᱟ᱾ ᱚᱱᱟ ᱫᱚ ᱟᱸᱡᱚᱢᱚᱜ ᱜᱮᱭᱟ ᱚᱱᱠᱟ ᱫᱚ ᱞᱟᱭᱤᱵᱷ ᱨᱮᱫᱚ᱾ ᱫᱮᱨᱤ ᱠᱟᱛᱮ ᱜᱮ᱾ ᱫᱮᱨᱤ ᱠᱟᱛᱮ ᱜᱮ ᱟᱸᱡᱚᱢᱚᱜ ᱠᱟᱱᱟ ᱛᱚ᱾ ᱟᱸᱡᱚᱢᱚᱜᱼᱟ, ᱟᱸᱡᱚᱢᱚᱜᱼᱟ᱾ ᱠᱟᱹᱴᱤᱡ ᱞᱟᱲᱟᱣ ᱢᱮ, ᱦᱟᱞᱠᱟ ᱦᱟᱞᱠᱟ᱾ ᱦᱟᱞᱠᱟ ᱦᱟᱞᱠᱟ ᱞᱟᱲᱟᱣ ᱢᱮ, ᱯᱞᱟᱭᱵᱳᱨᱰ ᱠᱟᱱᱟ ᱛᱚ, ᱪᱷᱟᱲᱟᱜᱼᱟ᱾ ᱱᱚᱛᱮ ᱟᱥᱛᱮ ᱟᱥᱛᱮ, ᱦᱳᱭ᱾ ᱟᱸᱡᱚᱢᱚᱜ ᱠᱟᱱᱟ, ᱚᱱᱟᱧ ᱞᱟᱹᱭ ᱠᱮᱫᱟ᱾ ᱱᱤᱛᱚᱜ ᱦᱟᱸᱰᱮ ᱟᱸᱡᱚᱢᱚᱜ ᱠᱟᱱᱟ᱾ ᱚᱱᱠᱟ ᱦᱤᱡᱩᱜᱼᱟ, ᱚᱱᱠᱟ ᱜᱮ ᱦᱤᱡᱩᱜᱼᱟ᱾ ᱱᱤᱛᱚᱜ ᱫᱚ ᱜᱚᱜᱚ ᱦᱚᱲ ᱠᱚ ᱛᱩᱧᱟ ᱠᱚ᱾ ᱵᱟᱵᱟ ᱦᱚᱲᱟᱜ ᱫᱚ ᱦᱩᱭᱱᱟ, ᱱᱤᱛᱚᱜ ᱫᱚ ᱨᱮᱡᱟᱞᱴ ᱦᱩᱭᱱᱟ, ᱯᱷᱟᱥᱴ, ᱥᱮᱠᱮᱱᱰ, ᱛᱷᱟᱨᱰ ᱦᱩᱭᱱᱟ᱾ ᱚᱠᱟ ᱠᱚᱨᱮᱱ ᱪᱚᱠᱚ ᱧᱟᱢ ᱠᱮᱫᱟ ᱦᱟᱸᱜ ᱠᱷᱟᱱ ᱯᱚᱨᱮᱛᱮ ᱮᱞᱟᱣᱩᱱᱥ ᱦᱩᱭᱩᱜᱼᱟ᱾ ᱦᱤᱡᱩᱜ ᱛᱟᱵᱚᱱ ᱯᱮ, ᱠᱟᱹᱴᱤᱡ ᱯᱟᱛᱟ ᱧᱮᱞ᱾ ᱯᱟᱛᱟ ᱧᱮᱞ᱾ ᱯᱨᱳᱜᱨᱟᱢ ᱢᱮᱱᱟᱜᱼᱟ, ᱚᱨᱠᱮᱥᱴᱟᱨ ᱢᱮᱱᱟᱜᱼᱟ, ᱟᱨᱥᱤ ᱵᱟᱥᱠᱮ, ᱥᱩᱱᱫᱚᱨᱤ ᱵᱟᱥᱠᱮ, ᱟᱥᱟ ᱢᱩᱨᱢᱩ, ᱟᱨᱦᱚᱸ ᱟᱭᱢᱟ ᱠᱚ ᱢᱮᱱᱟᱜ ᱠᱚᱣᱟ, ᱨᱤᱞᱟᱹᱢᱟᱞᱟ ᱵᱟᱥᱠᱮ᱾ ᱟᱨ ᱵᱚᱡᱷᱟ ᱛᱩᱧ ᱦᱩᱭᱩᱜ ᱠᱟᱱᱟ᱾ ᱪᱟᱵᱟᱭᱮᱱᱟ? ᱠᱚᱲᱟ ᱠᱚᱣᱟᱜ ᱵᱚᱡᱷᱟ ᱛᱩᱧ ᱫᱚ ᱪᱟᱵᱟᱭᱮᱱᱟ᱾ ᱟᱹᱰᱤ ᱮᱴᱟᱜ ᱜᱮᱠᱚ ᱵᱟᱡᱟᱣ ᱠᱟᱫᱟ, ᱵᱟᱡᱟᱣ ᱫᱚ᱾ এই যে ফতে আসছে প্রদীপ সিং। অবশ্যই, অবশ্যই দেখাবে, দেখাবে, লাইভ চলছে, লাইভ চলছে। বলছে, প্রোগ্রাম আছে, প্রোগ্রাম আছে, চলে আসবি সবাই। ᱜᱚᱜᱚ ᱦᱚᱲ ᱠᱚ ᱞᱟᱭᱤᱱᱚᱜ ᱯᱮ᱾ ᱦᱟᱱᱮ ᱦᱟᱸᱰᱮ ᱦᱟᱱᱟ ᱪᱟᱯᱚᱥ ᱠᱚ ᱫᱚᱦᱚ ᱠᱟᱜ᱾ ᱦᱟᱱᱮ ᱪᱟᱯᱚᱥ᱾ ᱚᱱᱟ ᱠᱚ ᱵᱤᱫ ᱠᱟᱜ ᱠᱷᱮᱛ ᱛᱟᱞᱟᱨᱮ᱾ কে জিতল? কে জিতল? তাদেরকে ফার্স্ট সেকেন্ড করেছে, ওইখানে একটা ইয়ে আছে। চক্র আছে। চক্র আছে, ওইখানে। ওই চক্র যে মোটামুটি সামনে মাঝে চক্রের পাশে যা থাকবে, তারপরে যা থাকবে। কে ঢুকাইছে কে? ওই ওদের আছে, কোনো নাম পাবলিশ করা হয় না, ওদের তো ইয়াই নাম আছে, ঠিক আছে? এবার পাবলিশ করা হবে। বিজয় মান্ডি আছে না, বিজয় মান্ডি? বিজয় মান্ডি এবারে ঢুকাইতে পারছে না মনে হচ্ছে, না আসে না? সেটা ওঠে। পাছে ঢুকাইতে পারছে না? না, ঢুকাতে পারবে। পারবে। না লয়। চাকরি পাইবে। হ্যাঁ, চাকরি পাইছে, কার ঢুকায়। হ্যাঁ। বিশাল মালটা চলে এসেছিল। আমি এগুলো বহুত ছোট থেকে দেখতি। ᱞᱩᱝᱜᱤ ᱢᱩᱝᱜᱤ ᱯᱟᱹᱪᱷᱟᱹ᱾ ᱦᱮᱸ, ᱚᱵᱚᱥᱥᱳᱭ ᱥᱩᱨ ᱥᱩᱨ ᱵᱚᱱ ᱪᱟᱞᱟᱜᱼᱟ, ᱪᱚ᱾ ᱟᱲᱮ ᱟᱲᱮ ᱛᱮ, ᱟᱲᱮ ᱟᱲᱮ ᱛᱮ, ᱟᱲᱮ ᱟᱲᱮ ᱛᱮ᱾ ᱱᱚᱜᱼᱚᱭ ᱠᱩᱲᱤ ᱦᱚᱯᱚᱱᱟᱜ ᱤᱭᱟᱹ ᱪᱟᱞᱟᱜ ᱠᱟᱱᱟ᱾ ᱚᱠᱟ ᱴᱷᱮᱱ ᱭᱟ? ᱟᱹᱰᱤ ᱥᱩᱨ ᱨᱮᱫᱚ᱾ ᱦᱮᱸ? ᱚᱱᱠᱟ ᱠᱷᱟᱱ ᱫᱚ ᱤᱧ ᱦᱚᱧ ᱛᱩᱧᱟ ᱟᱯᱮ ᱥᱟᱞᱟᱜ ᱜᱮ᱾ ᱦᱮᱸ? ᱤᱧ ᱢᱮᱱᱫᱟᱹᱧ ᱦᱚᱸᱜᱼᱚ ᱱᱚᱰᱮ, ᱚᱱᱟ ᱛᱟᱞᱟ ᱨᱮᱠᱚ ᱵᱤᱫ ᱠᱟᱜ᱾ ᱟᱹᱰᱤ ᱞᱟᱵᱷ ᱛᱟᱦᱮᱸ ᱞᱮᱱᱟ᱾ On your mark, set, go. ᱱᱚᱜᱼᱚᱭ ᱠᱚ ᱤᱭᱟᱹ ᱞᱟᱹᱜᱤᱫ, ᱛᱩᱧ ᱞᱟᱹᱜᱤᱫ ᱠᱚ ᱢᱟᱱᱮ ᱦᱟᱸᱰᱮ ᱯᱚᱭᱮᱱᱴ᱾ ᱯᱚᱭᱮᱱᱴ ᱠᱷᱚᱱᱟᱜ ᱱᱚᱜᱼᱚᱭ ᱱᱩᱠᱩ ᱦᱩᱭᱩᱜ ᱠᱟᱱᱟ ᱵᱮᱡᱷᱟ ᱛᱩᱧ ᱞᱟᱹᱜᱤᱫ᱾ ᱚ, ᱯᱮᱭᱟ ᱥᱟᱨ ᱨᱮᱱᱟᱜ ᱯᱚᱭᱮᱱᱴ ᱦᱤᱥᱟᱹᱵ ᱛᱮ᱾ ᱴᱷᱤᱠ, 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 ᱴᱷᱤᱠ᱾ ᱴᱷᱤᱠ ᱜᱮᱭᱟ? ᱯᱮᱭᱟ ᱥᱟᱨ ᱨᱮᱱᱟᱜ᱾ ᱢᱤᱰᱤᱞ ᱨᱮᱫᱚ 10 ᱯᱚᱭᱮᱱᱴ, ᱛᱟᱨᱯᱚᱨᱮ 9 ᱯᱚᱭᱮᱱᱴ, ᱛᱟᱨᱯᱚᱨᱮ 7 ᱯᱚᱭᱮᱱᱴ, 8 ᱯᱚᱭᱮᱱᱴ, 8 ᱯᱚᱭᱮᱱᱴ, ᱚᱱᱠᱟ ᱠᱷᱚᱱ ᱯᱚᱭᱮᱱᱴ ᱢᱮᱱᱟᱜᱼᱟ ᱥᱮ? ᱴᱷᱤᱠ ᱜᱮᱭᱟ, ᱡᱟᱦᱟᱸᱭ ᱜᱮ ᱵᱮᱥᱤ ᱯᱚᱭᱮᱱᱴ ᱯᱮᱭᱟ ᱠᱟᱛᱮ ᱥᱟᱨ ᱛᱩᱧ ᱠᱚ ᱧᱟᱢᱟ, ᱩᱱᱠᱩᱣᱟᱜ ᱜᱮ ᱵᱮᱥᱤ ᱤᱭᱟᱹ ᱦᱩᱭᱩᱜ ᱛᱟᱠᱚᱣᱟ᱾ ᱢᱤᱫᱴᱟᱝ ᱡᱚᱥ ᱠᱟᱛᱮ ᱦᱚᱸ ᱞᱟᱵᱷ ᱵᱟᱹᱱᱩᱜᱼᱟ᱾ ᱡᱩᱫᱤ ᱢᱤᱫ ᱦᱚᱲ 18 ᱯᱚᱭᱮᱱᱴ ᱮ ᱧᱟᱢᱟ ᱟᱨ ᱟᱢ ᱡᱩᱫᱤ 10 ᱯᱚᱭᱮᱱᱴ ᱮᱢ ᱧᱟᱢᱟ ᱢᱤᱫᱴᱟᱝ᱾ ᱯᱮᱭᱟ ᱠᱟᱛᱮ ᱥᱟᱨ ᱥᱟᱵ ᱛᱟᱯᱮ ᱟᱨ ᱩᱨᱩᱢ ᱯᱮ ᱦᱟᱸᱜ ᱠᱷᱟᱱ ᱟᱯᱮᱭᱟᱜ ᱫᱚ᱾ ᱦᱳᱭ᱾ ᱵᱟᱠᱷᱟᱱ ᱦᱟᱹᱱᱤ ᱛᱩᱧ ᱠᱟᱫᱟ ᱞᱤᱧ ᱢᱮᱱᱟ, ᱱᱚᱣᱟᱴᱟᱜ ᱜᱮ ᱤᱧᱟᱹᱜ ᱛᱟᱦᱮᱸ ᱠᱟᱱᱟ, ᱤᱧ ᱫᱚ ᱵᱟᱹᱧ ᱵᱟᱛᱟᱣᱟ᱾ ᱪᱮᱫ ᱥᱮᱨᱮᱧ ᱪᱟᱹᱞᱩᱭᱟ? ᱚ, ᱜᱚᱰᱟᱰᱤ, ᱜᱚᱰᱟᱰᱤ᱾ ᱟᱪᱪᱷᱟ, ᱤᱧ ᱫᱚ ᱯᱩᱨᱟᱹ ᱥᱴᱮᱡ ᱟᱹᱣᱨᱤᱧ ᱛᱩᱞᱟᱹᱣᱟ᱾ ᱜᱚᱰᱟᱰᱤ ᱯᱟᱛᱟ ᱵᱚᱭᱦᱟ ᱛᱮᱦᱮᱧ ᱦᱩᱭᱩᱜ ᱠᱟᱱᱟ᱾ ᱦᱤᱡᱩᱜ ᱛᱟᱵᱚᱱ ᱯᱮ᱾ ᱦᱤᱡᱩᱜ ᱛᱟᱵᱚᱱ ᱯᱮ᱾ ᱯᱮᱭᱟ ᱠᱟᱛᱮ ᱥᱟᱨ ᱟᱲᱟᱜ᱾ ᱟᱨᱮ ᱵᱷᱟᱭ, ᱟᱹᱰᱤ ᱵᱚᱱᱛᱚ ᱵᱚᱱᱛᱚ ᱛᱩᱧ ᱛᱟᱵ ᱤᱫᱤᱭᱮᱫᱟ ᱠᱚ ᱦᱟᱱᱛᱮ᱾ ᱳ ᱵᱟᱵᱟ ᱨᱮ, ᱚᱠᱚᱭᱟᱜ ᱪᱚᱝ ᱪᱷᱚᱭ ᱞᱟᱝ ᱠᱟᱛᱮ ᱪᱟᱞᱟᱣ ᱮᱱᱟ᱾ ᱳ᱾ ᱳᱯᱷ᱾ ᱚᱱᱠᱟ ᱡᱩᱫᱤ ᱮᱢᱟ ᱠᱟᱫᱟ᱾ ᱟᱭᱳ᱾ ᱟᱭᱳ᱾ ᱮᱭ, ᱜᱮᱭᱟᱛᱮ᱾ ᱚᱠᱚᱭᱴᱟᱜ ᱪᱚᱝ᱾ ᱮᱠᱤ ᱡᱟᱭᱜᱟ ᱨᱮᱜᱮ ᱢᱮᱱᱟᱜ ᱠᱚᱣᱟ᱾ ᱟᱹᱰᱤ ᱴᱟᱜ ᱜᱮ᱾ ᱯᱮᱭᱟ ᱠᱟᱛᱮ ᱜᱟᱲᱟ ᱯᱮ᱾ ᱳ ᱵᱟᱵᱟ ᱨᱮ᱾ ᱟᱹᱰᱤ ᱴᱷᱚᱲᱮᱝ ᱜᱮ ᱥᱟᱰᱮᱭᱮᱱᱟ᱾ ᱳ᱾ ᱟᱭᱳ᱾ ᱫᱮᱠᱷᱤ, ᱫᱮᱠᱷᱤ, ᱠᱟᱹᱴᱤᱡ ᱧᱮᱞ ᱦᱩᱭᱩᱜᱼᱟ, ᱚᱠᱚᱭ ᱠᱚ ᱪᱮᱫ ᱞᱮᱠᱟ ᱠᱚ ᱡᱚᱥ ᱫᱟᱲᱮ ᱠᱟᱣᱫᱟ᱾ ᱩᱱᱟᱹᱜ ᱟᱹᱰᱤ ᱨᱟᱹᱜᱤ ᱠᱚ ᱟᱲᱟᱜ ᱠᱮᱫᱟ, ᱜᱚᱴᱟ ᱪᱮᱛᱟᱱ ᱛᱮ, ᱞᱟᱛᱟᱨ ᱛᱮ᱾ ᱯᱮᱭᱟ ᱜᱮ᱾ ᱚᱠᱚᱭ ᱯᱟᱪᱮ ᱢᱤᱫ ᱦᱚᱲ ᱜᱮ ᱡᱚᱥ ᱠᱟᱫ ᱡᱚᱛᱚ᱾ ᱦᱮᱸ? ᱚᱠᱚᱭᱟᱜ ᱞᱟᱛᱟᱨ ᱠᱟᱱᱟ? ᱳ ᱵᱟᱵᱟ ᱨᱮ᱾ ᱳ᱾ ᱫᱩᱴᱳ ᱥᱚᱢᱟᱱ ᱥᱚᱢᱟᱱ᱾ ᱦᱮᱸ, ᱵᱤᱱᱫᱩ ᱠᱷᱚᱱ ᱢᱟᱯ ᱠᱤᱱ ᱯᱮ᱾ ᱪᱚᱣᱲᱟ ᱤᱭᱟᱹ ᱠᱟᱱᱟᱭ ᱛᱚ, ᱚᱱᱟ ᱢᱟᱯ ᱛᱮᱠᱷᱟᱡ ᱫᱚ ᱢᱟᱱᱮ ᱱᱩᱭ ᱫᱚ ᱥᱟᱨ ᱮᱴᱟᱜ ᱜᱮᱛᱟᱭᱟ᱾ ᱯᱚᱭᱮᱱᱴ ᱧᱮᱞ ᱞᱮᱠᱷᱟᱱ ᱜᱮ ᱦᱩᱭᱩᱜᱼᱟ᱾ ᱢᱤᱫᱴᱟᱝ ᱫᱟᱜᱽ᱾ ᱪᱮᱫ? ᱵᱟᱝ, ᱦᱤᱥᱟᱹᱵ ᱨᱮᱫᱚ ᱚᱠᱚᱭᱴᱟᱜ ᱢᱮᱱᱟᱭᱟ? ᱫᱟᱜᱽ ᱫᱚ ᱜᱮᱫ ᱠᱟᱫᱟ ᱩᱱᱤ ᱞᱟᱛᱟᱨ ᱨᱮ ᱩᱱᱤ ᱫᱚ᱾ ᱟᱫᱚ ᱥᱟᱨ ᱫᱚ ᱟᱞᱟᱫᱟ ᱥᱟᱨ ᱠᱟᱱᱟ ᱛᱚ ᱚᱱᱟ ᱫᱚ᱾ ᱦᱳᱭ, ᱦᱳᱭ᱾ ᱤᱱᱠᱟᱹ ᱜᱮ ᱯᱟᱲᱟᱣ ᱠᱟᱱᱟ᱾ ᱥᱟᱨ ᱪᱚᱣᱲᱟ ᱜᱮ ᱛᱟᱦᱮᱸ ᱠᱟᱱᱟ᱾ ᱥᱟᱨ ᱪᱚᱣᱲᱟ ᱠᱟᱱᱟ, ᱩᱱᱤ ᱜᱮ ᱧᱟᱢᱟᱭ ᱱᱚᱣᱟᱴᱟᱜ᱾ ᱦᱳᱭ, ᱡᱩᱫᱤ ᱥᱟᱨ ᱪᱟᱯᱲᱟᱭᱤᱡ ᱜᱮ ᱧᱟᱢᱟᱭ᱾ ᱛᱟᱦᱞᱮ ᱟᱫᱚ ᱵᱟᱭ ᱮᱢᱟᱭ᱾ ᱪᱟᱯᱲᱟᱭᱤᱡ ᱜᱮ ᱧᱟᱢᱟᱭ᱾ ᱟᱨ ᱡᱩᱫᱤ ᱥᱟᱨ ᱵᱟᱵᱚᱱ ᱵᱟᱪᱷᱟᱣᱟ, ᱛᱟᱦᱞᱮ ᱚᱵᱚᱥᱥᱳᱭ ᱫᱟᱜ ᱠᱨᱚᱥ ᱠᱟᱫᱟ ᱢᱟᱱᱮ ᱥᱟᱵᱮ ᱦᱩᱭᱩᱜᱼᱟ᱾ ᱟᱫᱚ ᱪᱮᱫ ᱥᱟᱨ ᱯᱮ ᱞᱟᱹᱭ ᱦᱚᱪᱚ ᱠᱟᱫᱟ ᱟᱨᱠᱤ? ᱚᱱᱟ ᱥᱟᱨ ᱧᱮᱞ ᱠᱟᱛᱮ ᱨᱮᱱᱟᱜ ᱵᱟᱪᱷᱟᱣ ᱵᱟᱹᱱᱩᱜᱼᱟ, ᱛᱟᱦᱞᱮ ᱚᱵᱚᱥᱥᱳᱭ ᱞᱮᱠᱷᱟᱭᱟ᱾ ᱟᱨ ᱡᱩᱫᱤ ᱥᱟᱨ ᱠᱚ ᱵᱟᱪᱷᱟᱣ ᱟᱠᱚ, ᱛᱟᱦᱞᱮ ᱱᱩᱭ ᱛᱚ ᱚᱱᱟ ᱥᱟᱨ ᱛᱟᱦᱮᱱ ᱠᱷᱟᱱ ᱱᱩᱭ ᱛᱚ ᱛᱟᱦᱞᱮ ᱜᱟᱱ ᱠᱚᱜᱼᱟ, ᱠᱨᱚᱥ ᱜᱮᱭᱟ ᱥᱮ? ᱛᱟᱦᱞᱮ হ্যাঁ, দেখা দিবে, এখন যেটা হয়েছে, ঢুকিয়েছে, সেইটাকে দিয়ে দাও। ᱦᱮᱸ ᱛᱚ, ᱱᱩᱭ ᱯᱷᱟᱥᱴ, ᱱᱩᱭ ᱥᱮᱠᱮᱱᱰ, ᱱᱩᱭ ᱛᱷᱟᱨᱰ᱾ ᱪᱮᱫ ᱞᱮᱠᱟ ᱯᱮ ᱞᱟᱹᱭ ᱠᱟᱜ ᱠᱚᱣᱟ ᱮᱱᱛᱮᱫ, ᱚᱱᱠᱟ ᱞᱮᱠᱟ ᱠᱚᱨᱟᱣ ᱠᱟᱠᱚ ᱯᱮ᱾ ᱟᱨ ᱥᱟᱨ ᱫᱚ ᱡᱟᱦᱟᱸᱭ ᱜᱮ ᱩᱜᱷᱟᱹᱨ ᱨᱮ, ᱦᱳᱭ᱾ ᱩᱜᱷᱟᱹᱨ ᱨᱮ ᱥᱟᱵ ᱤᱭᱟᱹ ᱠᱟᱜ᱾ ᱦᱮᱸ᱾ ᱵᱟᱝ, ᱛᱚᱵᱩ ᱠᱟᱛᱷᱟ ᱨᱮᱱᱟᱜ ᱨᱟᱠᱟᱵ ᱦᱩᱭᱱᱟ, ᱦᱮᱸ ᱥᱮ? ᱦᱳᱭ᱾ ᱥᱟᱨ ᱫᱚ ᱡᱟᱦᱟᱸ ᱞᱮᱠᱟ ᱵᱮᱱᱟᱣ ᱠᱟᱛᱮ ᱟᱨ ᱡᱟᱦᱟᱸ ᱨᱮ ᱟᱹᱰᱤ ᱢᱟᱨᱟᱝ ᱟᱜ ᱛᱟᱦᱮᱱᱟ, ᱚᱸᱰᱮ ᱫᱚᱠᱚ ᱧᱮᱞᱟ᱾ ᱟᱫᱚ ᱱᱚᱣᱟ ᱫᱚ ᱫᱚᱢᱮ ᱢᱟᱨᱟᱝ ᱫᱚ ᱵᱟᱝ ᱠᱟᱱᱟ ᱛᱚ᱾ ᱟᱨ ᱵᱟᱝ ᱠᱟᱱᱟ ᱛᱚ᱾ ᱯᱮ ᱦᱚᱲ ᱜᱮᱠᱚ ᱠᱷᱟᱹᱲ ᱠᱟᱫᱟ᱾ ᱟᱨ ᱫᱚᱢᱮ ᱵᱟᱹᱲᱛᱤ ᱠᱚ ᱛᱟᱦᱮᱸ ᱞᱮᱱᱠᱷᱟᱱ ᱫᱚ ᱩᱱ ᱫᱚ ᱞᱟᱹᱭ ᱠᱚᱜᱼᱟ᱾ ᱟᱫᱚ ᱞᱟᱹᱭ ᱦᱚᱲ ᱦᱚᱸ ᱵᱟᱹᱱᱩᱜ ᱠᱚᱣᱟ ᱟᱫᱚ᱾ ᱦᱮᱸ, ᱩᱱᱠᱩ ᱯᱮ ᱦᱚᱲ ᱜᱮ ᱢᱮᱱᱟᱜ ᱠᱚᱣᱟ ᱛᱚ᱾ ᱠᱩᱞᱤ ᱠᱚᱯᱮ, ᱧᱩᱛᱩᱢ ᱞᱟᱹᱭ ᱛᱟᱯᱮ, ᱥᱟᱨ ᱧᱮᱞ ᱠᱟᱛᱮ᱾ ᱦᱳᱭ ᱯᱮ, ᱱᱤᱡᱮ ᱱᱤᱡᱮ ᱥᱟᱨ ᱟᱠᱚ ᱠᱚ ᱩᱨᱩᱢ ᱟᱠᱚ᱾ ᱳᱭ, ᱥᱟᱨ ᱠᱚ, ᱛᱩᱛᱩᱧ ᱠᱚ, ᱥᱟᱨ ᱧᱮᱞ ᱛᱟᱯᱮ᱾ ᱱᱚᱰᱮ ᱟᱲᱟᱜ ᱠᱚᱯᱮ, ᱵᱟᱠᱷᱟᱱ ᱵᱟᱠᱚ ᱵᱩᱡᱽ ᱫᱟᱲᱮᱭᱟᱜᱼᱟ᱾ ᱵᱟᱠᱷᱟᱱ ᱯᱮ ᱦᱤᱲᱤᱧᱟ ᱦᱟᱸᱜ ᱠᱷᱟᱱ᱾ ᱚᱠᱚᱭ ᱠᱚᱣᱟᱜ ᱥᱟᱨ ᱠᱟᱱᱟ ᱠᱟᱹᱴᱤᱡ᱾ ᱥᱟᱨ ᱚᱠᱚᱭᱟᱜ ᱠᱟᱱᱟ, ᱦᱤᱡᱩᱜ ᱯᱮ, ᱧᱮᱞ ᱯᱮ᱾ ᱦᱳᱭ, ᱦᱳᱭ, ᱦᱳᱭ᱾ ᱟᱪᱪᱷᱟ, ᱟᱪᱪᱷᱟ, ᱱᱚᱜᱼᱚᱭ ᱦᱟᱱᱛᱮ ᱠᱚ ᱪᱟᱞᱟᱜ ᱠᱟᱱᱟ᱾ ᱧᱮᱞ ᱯᱮ, ᱦᱟᱱᱛᱮ ᱵᱷᱤᱛᱨᱤ ᱥᱮᱫ ᱟᱲᱟᱜ ᱠᱚᱯᱮ ᱠᱟᱹᱴᱤᱡ᱾ ᱥᱟᱨ ᱧᱮᱞ ᱛᱟᱯᱮ᱾ ᱚᱠᱚᱭᱟᱜ ᱟᱹᱫᱷᱤ ᱠᱟᱱᱟ ᱥᱟᱨ ᱵᱩᱡᱩᱜᱼᱟ ᱛᱚ᱾ ᱟᱹᱫᱷᱤ ᱵᱟᱝ ᱟᱹᱫᱷᱤ, ᱟᱢ ᱫᱚ ᱛᱤᱱᱟᱹᱜ ᱮᱢ ᱟᱹᱜᱩ ᱞᱮᱫᱟ? ᱯᱮᱭᱟ ᱜᱮ? ᱯᱮᱭᱟ ᱜᱮ᱾ ᱧᱩᱛᱩᱢ ᱞᱟᱹᱭ ᱢᱮ᱾ ᱜᱚᱰᱟᱰᱤ᱾ ᱥᱚᱠᱩᱱᱛᱚᱞᱟ ᱢᱟᱱᱰᱤ᱾ ᱛᱤᱱᱟᱹᱜ ᱱᱚᱢᱵᱚᱨ ᱨᱮᱠᱚ ᱠᱷᱩᱞ ᱞᱮᱫᱟ? 6 ᱨᱮ ᱟᱨ 5, 6, 4᱾ ᱮ ᱵᱷᱟᱭᱯᱚ᱾ ᱪᱮᱫ ᱪᱚᱝ? ᱡᱚᱱᱛᱨᱚ? ᱴᱷᱤᱠ ᱜᱮᱭᱟ, ᱤᱭᱟᱹ ᱫᱚ ᱨᱮᱡᱟᱞᱴ ᱪᱮᱫ ᱡᱚᱱᱛᱨᱚ? ᱨᱮᱡᱟᱞᱴ ᱦᱩᱭ ᱠᱟᱱᱟ, ᱟᱫᱚ ᱵᱚᱡᱽ ᱛᱟᱯᱮ ᱥᱟᱨ ᱫᱚ᱾ ᱟᱥᱛᱮ ᱟᱥᱛᱮ ᱵᱷᱟᱜᱽᱱᱮ᱾ ᱦᱳᱭ, ᱦᱳᱭ᱾ ᱰᱚᱜᱽ ᱛᱮ, ᱰᱚᱜᱽ ᱛᱮ, ᱰᱚᱜᱽ ᱛᱮᱜᱮ, ᱰᱚᱜᱽ ᱛᱮᱜᱮ᱾ ᱚᱱᱟ ᱫᱚ ᱰᱚᱜᱽ ᱛᱮᱜᱮ, ᱚᱱᱟ ᱫᱚ ᱰᱚᱜᱽ ᱛᱮᱜᱮ, ᱚᱱᱟ ᱰᱚᱜᱽ ᱛᱮᱜᱮ᱾ ᱚᱱᱟ ᱰᱚᱜᱽ ᱛᱮ ᱥᱟᱵ ᱢᱮ, ᱯᱞᱟᱥ ᱨᱮᱱᱟᱜ ᱰᱚᱜᱽ ᱛᱮ᱾ ᱯᱞᱟᱥ ᱨᱮᱱᱟᱜ ᱰᱚᱜᱽ ᱛᱮ ᱥᱟᱵ ᱢᱮ᱾ ᱠᱟᱹᱴᱤᱡ ᱪᱮᱛᱟᱱ ᱞᱟᱛᱟᱨ ᱟᱬᱜᱚ ᱞᱮᱠᱷᱟᱱ ᱠᱟᱹᱴᱤᱡ ᱠᱟᱹᱴᱤᱡ ᱦᱤᱞᱟᱹᱣ ᱢᱮ᱾ ᱦᱟᱞᱠᱟ ᱦᱟᱞᱠᱟ᱾ ᱦᱳᱭ, ᱛᱚᱵᱮ᱾ ᱦᱟᱞᱠᱟ ᱦᱟᱞᱠᱟ ᱦᱤᱞᱟᱹᱣ ᱢᱮ᱾ ᱦᱮᱸ᱾ ᱟᱥᱛᱮ ᱟᱥᱛᱮ ᱞᱟᱲᱟᱣ ᱢᱮ᱾ ᱟᱨ ᱚᱨ ᱯᱮ ᱱᱚᱛᱮ ᱠᱟᱹᱴᱤᱡ, ᱥᱟᱨ ᱚᱨ ᱯᱮ ᱱᱚᱛᱮ᱾ ᱦᱟᱱᱟ ᱛᱮᱜᱮ ᱯᱚᱴᱮᱫ ᱢᱮᱥᱮ᱾ ᱦᱮᱸ, ᱢᱟ, ᱢᱟ, ᱦᱮᱸ, ᱢᱟ, ᱦᱮᱸ, ᱢᱟ, ᱩᱰᱩᱠᱚᱜᱼᱟ᱾ ᱱᱚᱛᱮ, ᱱᱚᱛᱮ᱾ ᱛᱤᱱᱟᱹᱜ ᱠᱷᱟᱹᱲ ᱠᱟᱛᱮ ᱩᱰᱩᱠ ᱠᱟᱫᱟᱭ? ᱚᱱᱮ ᱛᱚ, ᱟᱹᱰᱤ ᱪᱮᱦᱨᱟᱭ ᱛᱩᱫ ᱫᱟᱲᱮᱭᱟᱜ ᱠᱟᱱᱟ᱾ ᱚᱱᱟᱴᱟᱜ ᱜᱮ᱾ ᱱᱚᱜᱼᱚ ᱱᱚᱣᱟ ᱜᱮ ᱪᱟᱯᱲᱟ ᱜᱮᱭᱟ ᱛᱚ᱾ ᱚᱱᱠᱟ ᱛᱮᱫᱚ ᱵᱟᱝ, ᱦᱳᱭ, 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 ᱚᱱᱠᱟ ᱫᱚ᱾ ᱮᱴᱟᱜ ᱥᱮᱫ ᱮ ᱵᱚᱞᱚ ᱟᱠᱟᱱᱟ ᱟᱨᱠᱤ, ᱵᱚᱞᱚ ᱦᱳᱭ, ᱜᱮ᱾ ᱚᱱᱠᱟ ᱤᱭᱟᱹ ᱢᱮᱥᱮ ᱦᱟᱸᱜ᱾ ᱢᱟ, ᱛᱩᱫ ᱠᱟᱫᱟᱢ ᱢᱟ᱾ ᱪᱮᱫ ᱛᱮ? ᱪᱮᱫ ᱪᱟᱝᱲᱟ ᱛᱮ? ᱱᱤᱭᱟᱹ ᱫᱚ ᱩᱜᱽᱞᱤ ᱠᱟᱱᱟ᱾ ᱪᱟᱝᱲᱟ ᱛᱮ ᱫᱚ ᱵᱟᱝ, ᱱᱚᱣᱟ ᱮᱴᱟᱜ ᱥᱟᱨ ᱜᱮ ᱛᱩᱧ ᱠᱟᱫᱟᱭ ᱩᱱᱤ, ᱮᱴᱟᱜᱟᱜ ᱥᱟᱨ᱾ ᱟᱥᱛᱮ ᱱᱚᱛᱮ ᱛᱟᱭᱚᱢ ᱥᱮᱫ ᱭᱟ, ᱠᱷᱚᱪᱟ ᱟᱪᱠᱟᱭ ᱚᱨ ᱞᱮᱠᱷᱟᱱ ᱢᱟ ᱠᱚᱲᱟᱢ ᱨᱮ ᱮᱠᱵᱟᱨᱮ ᱩᱞᱴᱟᱹ ᱥᱮᱫ ᱛᱮ ᱵᱚᱞᱚ ᱟᱢᱟ᱾ ᱩᱱᱤ ᱫᱚ ᱦᱟᱸᱰᱮ ᱜᱮ ᱠᱚᱭᱚᱜ ᱠᱟᱫᱟ᱾ ᱦᱮᱸ, ᱵᱟᱠᱷᱟᱱ ᱫᱚ ᱩᱱᱤ ᱫᱚ ᱦᱟᱱᱛᱮ ᱪᱟᱯᱮ, ᱦᱟᱱᱛᱮ ᱴᱟᱱᱟᱣ ᱠᱟᱱᱟᱭ ᱥᱮ᱾ ᱟᱪᱪᱷᱟ, ᱨᱮᱡᱟᱞᱴ ᱫᱚᱵᱚᱱ ᱧᱟᱢ ᱟᱠᱟᱫᱟ᱾ ᱫᱚ ᱜᱚᱡ ᱯᱮ᱾ ᱟᱹᱛᱩ ᱧᱩᱛᱩᱢ, ᱦᱮᱸ, ᱟᱹᱛᱩ ᱧᱩᱛᱩᱢ, ᱟᱹᱛᱩ ᱧᱩᱛᱩᱢ᱾ ᱦᱟᱹᱛᱤᱨᱟᱢᱯᱩᱨ᱾ ᱥᱚᱠᱩᱱᱛᱚᱞᱟ ᱢᱟᱱᱰᱤ᱾ ᱥᱚᱠᱩᱱᱛᱚᱞᱟ ᱢᱟᱱᱰᱤ᱾ ᱟᱹᱛᱩ, ᱟᱹᱛᱩ᱾ ᱨᱟᱱᱤ ᱢᱩᱨᱢᱩ᱾ ᱵᱟᱨᱮᱰᱤ᱾ ᱵᱟᱲᱮ ᱜᱷᱩᱴᱩ᱾ ᱟᱪᱪᱷᱟ, ᱥᱚᱵᱨᱟ ᱢᱟᱱᱰᱤ ᱟᱹᱛᱩ ᱫᱚ ᱚᱠᱟ ᱨᱮ ᱠᱟᱱᱟ? ᱜᱚᱰᱟᱰᱤ᱾ ᱱᱤᱨᱚᱧᱡᱚᱱ ᱥᱚᱨᱮᱱ᱾ ᱱᱤᱨᱚᱧᱡᱚᱱ ᱥᱚᱨᱮᱱ ᱚᱠᱟᱨᱮᱱ ᱠᱟᱱᱟᱭ? ᱱᱤᱨᱚᱧᱡᱚᱱ ᱥᱚᱨᱮᱱ? ᱵᱩᱡᱷᱟᱹ ᱠᱮᱫᱟ? ᱨᱚᱵᱤᱞᱟᱞ ᱢᱟᱱᱰᱤ᱾ ᱟᱪᱪᱷᱟ, ᱨᱚᱵᱤᱞᱟᱞ ᱢᱟᱱᱰᱤ? ᱜᱳᱵᱤᱱᱫᱚᱥᱳᱞ᱾ ᱯᱩᱨᱟᱹ ᱵᱤᱨ ᱫᱤᱥᱚᱢ ᱨᱮᱱ ᱡᱚᱛᱚ᱾ ᱜᱳᱵᱤᱱᱫᱚᱥᱳᱞ, ᱢᱩᱪᱤᱠᱟᱴᱟ, ᱩᱱᱠᱩ ᱪᱷᱟᱲᱟ ᱵᱟᱠᱚ ᱛᱩᱧ ᱵᱟᱲᱟᱭᱟ ᱛᱚ᱾ ᱵᱚᱡᱷᱟ ᱛᱩᱧ ᱠᱚᱢᱯᱞᱤᱴ ᱮᱱᱟ᱾ ᱦᱳᱭ, ᱥᱟᱹᱛ ᱵᱟᱹᱫ ᱠᱟᱛᱮ ᱟᱫᱚ ᱦᱤᱡᱩᱜ ᱯᱮ, ᱯᱟᱛᱟ ᱮᱱᱮᱡ ᱦᱩᱭᱩᱜᱼᱟ ᱱᱤᱛᱚᱜ ᱫᱚ᱾ ᱟᱨ ᱵᱟᱹᱵᱩ ᱛᱟᱠᱚᱣᱟᱜ ᱱᱤᱛᱚᱜ ᱚᱱᱚᱬᱦᱮ ᱦᱩᱭᱩᱜᱼᱟ᱾ ᱪᱮᱫ ᱡᱮ ᱚᱱᱚᱬᱦᱮ ᱦᱩᱭᱩᱜᱼᱟ, ᱧᱮᱞ ᱠᱟᱜ ᱛᱟᱦᱮᱱᱟᱹᱧ᱾ ᱪᱮᱫ ᱚᱱᱚᱬᱦᱮ ᱨᱮᱱᱟᱜ ᱧᱩᱛᱩᱢ ᱠᱟᱱᱟ? ᱮ ᱵᱷᱟᱜᱽᱱᱟ, ᱚᱱᱚᱬᱦᱮ ᱨᱮᱱᱟᱜ ᱧᱩᱛᱩᱢ ᱪᱮᱫ? ᱵᱟᱢ ᱞᱟᱹᱭᱟ? ᱦᱮᱸ? ᱵᱟᱢ ᱞᱟᱹᱭᱟ? ᱚᱱᱚᱬᱦᱮ ᱡᱩᱫᱤ ᱯᱨᱟᱭᱤᱡᱽ ᱞᱟᱝ ᱧᱟᱢ ᱠᱮᱭᱟ? ᱞᱟᱹᱭ ᱢᱮ, ᱢᱤᱫ ᱥᱟᱶᱛᱮ ᱞᱟᱹᱭ ᱞᱤᱧ᱾ ᱟᱢ ᱢᱤᱫᱴᱟᱝ ᱞᱟᱭᱤᱱ, ᱛᱟᱨᱯᱚᱨᱮ ᱤᱧ ᱢᱤᱫᱴᱟᱝ ᱞᱟᱭᱤᱱ, ᱧᱮᱞ ᱧᱮᱞ ᱛᱮ᱾ ᱦᱮᱸ? ᱧᱮᱞ ᱧᱮᱞ ᱛᱮ ᱚᱱᱚᱬᱦᱮ ᱞᱟᱹᱭ ᱦᱩᱭᱩᱜᱼᱟ᱾ ᱚᱱᱟᱜᱮ ᱞᱟᱹᱭ ᱨᱮᱱᱟᱜ ᱵᱚᱲᱚ ᱵᱮᱯᱟᱨ᱾ ᱚᱠᱚᱭ ᱵᱷᱟᱹᱜᱤ ᱴᱷᱤᱠ ᱵᱷᱟᱵᱽ ᱛᱮ ᱞᱟᱹᱭ ᱫᱟᱲᱮᱭᱟᱜᱼᱟᱭ, ᱦᱮᱸ ᱥᱮ ᱵᱟᱝ? ᱵᱷᱟᱹᱜᱤ ᱨᱟᱦᱟ ᱛᱮ, ᱵᱟᱝ? ᱥᱴᱮᱡᱽ ᱨᱮ ᱫᱮᱡ ᱠᱟᱛᱮ ᱱᱤᱱᱦᱤᱡ ᱨᱟᱦᱟᱭ ᱢᱮ᱾ ᱦᱟᱯᱮ ᱵᱚᱭᱦᱟ, ᱨᱟᱦᱟ ᱠᱚ ᱵᱟᱝ ᱡᱩᱛᱩᱜ ᱠᱟᱱ ᱛᱤᱧᱟᱹ᱾ ᱱᱮᱠᱥᱴ ᱴᱟᱭᱤᱢ ᱠᱟᱞᱚᱢ ᱦᱟᱸᱜ ᱡᱚᱠᱷᱚᱱ ᱯᱮ ᱦᱤᱡᱩᱜᱼᱟ ᱯᱨᱳᱜᱨᱟᱢ ᱧᱮᱞ ᱜᱚᱰᱟᱰᱤ, ᱦᱮᱸ, ᱩᱱ ᱦᱟᱸᱜ ᱵᱷᱟᱹᱜᱤ ᱨᱟᱦᱟ ᱦᱩᱭᱩᱜ ᱛᱤᱧᱟᱹ᱾ ᱵᱟᱹᱵᱩ ᱛᱟᱠᱚ ᱟᱹᱰᱤ ᱠᱩᱥᱤ ᱠᱟᱛᱮ ᱠᱚ ᱪᱟᱞᱟᱜ ᱠᱟᱱᱟ᱾ ᱵᱚᱡᱷᱟ ᱛᱩᱧ ᱞᱮ ᱧᱮᱞ ᱠᱮᱫᱟ, ᱟᱞᱮ ᱦᱚᱸᱞᱮ ᱧᱮᱞ ᱠᱮᱫᱟ, ᱟᱹᱰᱤ ᱮᱴᱟᱜ ᱜᱮ ᱪᱟᱞᱟᱣ ᱮᱱᱟ ᱭᱟ, ᱟᱹᱰᱤ ᱨᱟᱹᱜᱤ ᱪᱟᱞᱟᱣ ᱮᱱᱟ ᱵᱟᱝ? ᱞᱟᱹᱭ ᱢᱮ, ᱦᱮᱸ? ᱯᱷᱟᱴᱟᱜ ᱴᱷᱚᱜ ᱥᱟᱰᱮᱭᱮᱱᱟ᱾ ᱱᱚᱣᱟ ᱫᱟᱥ ᱥᱟᱣᱩᱱᱰ ᱠᱚ ᱟᱹᱜᱩ ᱠᱟᱫᱟ, ᱟᱹᱰᱤ ᱮᱴᱟᱜ ᱜᱮ ᱦᱟᱸᱜ ᱵᱟᱡᱟᱜᱼᱟ ᱡᱟᱹᱱᱤᱡ ᱠᱷᱟᱱ, ᱢᱚᱱᱮ ᱦᱩᱭᱩᱜ ᱠᱟᱱᱟ᱾ ᱟᱨ ᱵᱟᱯᱮ ᱦᱮᱡ ᱞᱮᱱᱠᱷᱟᱱ ᱵᱟᱯᱮ ᱵᱩᱡᱽ ᱫᱟᱲᱮᱭᱟᱜᱼᱟ ᱟᱯᱮ ᱦᱚᱸ᱾ ᱱᱟᱣᱟ ᱤᱭᱟᱹ ᱠᱮᱵᱤᱱᱮᱴ ᱟᱹᱜᱩ ᱠᱟᱫᱟ᱾ ᱱᱟᱣᱟ ᱥᱮᱴᱟᱯ, ᱮᱠᱫᱚᱢ ᱱᱟᱣᱟ ᱥᱮᱴᱟᱯ᱾ ᱛᱮᱦᱮᱧ ᱜᱮ ᱯᱳᱭᱞᱳ ᱵᱟᱡᱟᱜ ᱠᱟᱱᱟ ᱱᱚᱰᱮ ᱜᱚᱰᱟᱰᱤ ᱨᱮ᱾ ᱠᱟᱨᱚᱱ ᱜᱚᱰᱟᱰᱤ ᱨᱮᱱ ᱜᱮ ᱚᱯᱟᱨᱮᱴᱚᱨ ᱢᱮᱱᱟᱭ ᱛᱟᱞᱮᱭᱟ ᱛᱚ, ᱥᱩᱥᱤᱞ ᱵᱟᱹᱵᱩ᱾ ᱟᱫᱚ ᱟᱠᱚ ᱟᱹᱛᱩ ᱨᱮᱱᱟᱜ ᱯᱨᱳᱜᱨᱟᱢ ᱫᱚ ᱦᱟᱸᱜ ᱠᱷᱟᱱ ᱵᱷᱟᱹᱜᱤ ᱜᱮ ᱵᱟᱡᱟᱜᱼᱟ᱾ ᱟᱥᱟ ᱠᱚᱨᱤ᱾ ᱟᱨ ᱵᱟᱹᱠᱤ ᱠᱚᱲᱟ ᱠᱚᱦᱚᱸ ᱦᱤᱡᱩᱜ ᱯᱮ᱾ ᱪᱮᱠᱤᱝ ᱪᱮᱠ ᱢᱟ᱾ ᱦᱳᱭ, ᱪᱮᱠᱤᱝ᱾ ᱥᱯᱤᱠᱟᱨ ᱪᱮᱠ᱾ ᱟᱨ ᱱᱚᱜᱼᱚᱭ ᱵᱟᱹᱞᱴᱟᱹ ᱠᱚᱲᱟ ᱟᱞᱮᱨᱮᱱ᱾ ᱵᱟᱹᱞᱴᱟᱹ ᱠᱚᱲᱟ ᱯᱚᱠᱮᱴ ᱨᱮ ᱛᱤ ᱠᱷᱟᱹᱲ ᱠᱟᱛᱮ ᱦᱤᱡᱩᱜ ᱠᱟᱱᱟᱭ᱾ ᱵᱟᱹᱞᱴᱟᱹ ᱠᱚᱲᱟ᱾ ᱞᱟᱹᱭ ᱢᱮᱭᱟ ᱠᱟᱹᱴᱤᱡ᱾ ᱪᱮᱫ ᱵᱚᱞᱚ ᱠᱟᱱᱟ, ᱞᱟᱭᱤᱵᱷ ᱨᱮ ᱢᱤᱱᱟᱹᱧᱟ᱾ ᱦᱳᱭ, ᱥᱮᱴᱟᱯ ᱠᱚ ᱧᱮᱞ ᱫᱟ᱾ ᱥᱮᱴᱟᱯ ᱠᱚ ᱧᱮᱞ ᱛᱟᱵᱚᱱ ᱯᱮ, ᱠᱚᱲᱟ ᱠᱚ ᱦᱚᱸ ᱚᱱᱠᱟ᱾ ᱥᱮᱴᱮᱨᱚᱜ ᱛᱟᱵᱚᱱ ᱯᱮ, ᱦᱮᱸ ᱥᱮ? ᱦᱟᱱᱛᱮ ᱫᱚ ᱟᱞᱚᱯᱮ ᱪᱟᱞᱟᱜᱼᱟ ᱛᱮᱦᱮᱧ ᱫᱚ᱾ ᱦᱟᱱᱛᱮ ᱫᱚ ᱜᱟᱭᱟᱱ ᱢᱮᱱᱟᱜᱼᱟ, ᱵᱩᱡᱽ